ᱦᱮᱞᱳ ᱜᱟᱛᱮ ᱠᱚ, ᱱᱚᱜᱼᱚᱭ ᱪᱟᱞᱟᱜ ᱠᱟᱱᱟ ᱵᱟᱹᱵᱩ ᱟᱡ ᱜᱚᱜᱚ᱾ ᱱᱤᱛᱚᱜ ᱫᱚ ᱫᱟᱜ ᱵᱟᱯᱞᱟ ᱫᱚ ᱱᱚᱛᱮ ᱥᱟᱰᱮ ᱠᱟᱱᱟ ᱰᱤᱡᱮ ᱠᱚ, ᱚᱸᱰᱮ ᱪᱟᱞᱟᱜᱼᱟᱭ᱾ ᱱᱩᱭ ᱥᱟᱯᱲᱟᱜ ᱠᱟᱱᱟᱭ, ᱧᱮᱞᱮ ᱛᱟᱵᱚᱱ ᱯᱮ᱾ ᱟᱨ ᱵᱟᱹᱵᱩ ᱦᱚᱸ ᱧᱮᱞᱮ ᱯᱮ, ᱧᱮᱞᱮ ᱯᱮ ᱱᱚᱜᱼᱚᱭ᱾ ᱫᱟᱜ ᱵᱟᱯᱞᱟ ᱫᱚᱱ ᱠᱤᱱ ᱪᱟᱞᱟᱜᱼᱟ᱾ ᱟᱨ ᱤᱧ ᱫᱚ ᱱᱚᱜᱼᱚᱭ ᱠᱮᱢᱮᱨᱟ ᱠᱤᱱ ᱥᱟᱵ ᱦᱚᱪᱚ ᱠᱟᱹᱫᱤᱧᱟ᱾ ᱟᱨ ᱱᱩᱭ ᱥᱟᱯᱲᱟᱜ ᱠᱟᱱᱟᱭ, ᱛᱤᱱ ᱜᱷᱟᱹᱲᱤᱡ ᱥᱟᱯᱲᱟᱜ ᱠᱟᱱᱟᱭ᱾ ᱟᱫᱚ ᱱᱩᱭ ᱵᱟᱹᱵᱩ ᱠᱟᱛᱷᱟ ᱢᱚᱡᱽ ᱢᱚᱡᱽ ᱠᱷᱚᱡᱚᱜ ᱠᱟᱱᱟ ᱱᱚᱜᱼᱚᱭ᱾ ᱟᱨ ᱚᱱᱛᱮ ᱨᱮ ᱦᱚᱸ ᱚᱲᱟᱜ ᱠᱚ ᱵᱟᱯᱞᱟᱜ ᱠᱟᱱᱟ, ᱚᱱᱟᱴᱟᱜ ᱚᱲᱟᱜ ᱠᱚ ᱵᱟᱯᱞᱟᱜ ᱠᱟᱱᱟ, ᱚᱱᱟᱴᱟᱜ ᱚᱲᱟᱜ ᱠᱚ ᱵᱟᱯᱞᱟᱜ ᱠᱟᱱᱟ᱾ ᱦᱟᱱᱮ ᱛᱷᱚᱲᱟ ᱛᱷᱚᱲᱟ ᱯᱮᱱᱰᱮᱞ ᱧᱮᱞᱚᱜ ᱠᱟᱱᱟ, ᱧᱮᱞ ᱦᱚᱪᱚ ᱵᱚᱱᱟᱹᱧ ᱦᱟᱸᱜ᱾ ᱚᱸᱰᱮ ᱥᱟᱯᱲᱟᱜ ᱠᱟᱱᱟᱭ, ᱩᱱᱤ ᱧᱮᱞᱮ ᱯᱮ᱾ ᱫᱚᱱᱟᱭ ᱠᱟᱛᱷᱟ, ᱦᱟᱹᱱᱤ ᱵᱤᱴᱤ ᱢᱮᱱᱟᱭᱟ ᱦᱟᱱᱛᱮ ᱨᱮ, ᱦᱟᱱᱛᱮ ᱨᱮ ᱵᱤᱴᱤ ᱢᱮᱱᱟᱭ ᱛᱟᱞᱮᱭᱟ᱾ ᱦᱮᱸ, ᱚᱸᱰᱮ ᱠᱤᱱ ᱥᱟᱯᱲᱟᱜ ᱠᱟᱱᱟ᱾ ᱱᱩᱭ ᱚᱠᱟᱛᱮᱢ ᱪᱟᱞᱟᱜ ᱭᱟ? ᱮᱨᱮ ᱵᱟᱯ ᱨᱮ! ᱱᱩᱭ ᱥᱟᱯᱲᱟᱜ ᱛᱟᱞᱮᱭᱟᱭ᱾ ᱱᱩᱭ ᱪᱟᱞᱟᱜ ᱛᱟᱞᱮᱭᱟ ᱠᱚ᱾ ᱠᱚᱢᱮᱱᱴ ᱨᱮ ᱞᱟᱹᱭ ᱛᱟᱵᱚᱱ ᱯᱮ, ᱫᱟᱜ ᱵᱟᱯᱞᱟ ᱧᱮᱞ ᱦᱚᱪᱚ ᱠᱟᱱᱟ ᱱᱚᱸᱰᱮᱱᱟᱜ᱾ ᱱᱤᱛᱚᱜ ᱵᱟᱡᱟᱜ ᱠᱟᱱᱟ, ᱦᱟᱱᱮ ᱴᱟᱭᱤᱢ ᱧᱮᱞ ᱯᱮ ᱛᱤᱱᱟᱹᱜ ᱵᱟᱡᱟᱜ ᱠᱟᱱᱟ, ᱱᱤᱛᱚᱜ ᱠᱚ ᱫᱟᱜ ᱵᱟᱯᱞᱟᱭᱟ᱾ ᱫᱮᱞᱟ ᱦᱟᱸᱜ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ, ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱫᱚᱦᱚ ᱦᱚᱴᱚ ᱠᱟᱢ, ᱫᱚᱦᱚ ᱦᱚᱴᱚ ᱠᱟᱢ᱾ ᱩᱱᱤ ᱵᱟᱹᱵᱩᱭ ᱦᱮᱡ ᱮᱱᱟᱭ, ᱩᱱᱤ ᱵᱟᱹᱵᱩᱭ ᱦᱮᱡ ᱮᱱ ᱛᱟᱞᱮᱭᱟ᱾ ᱵᱟᱹᱵᱩᱭ ᱦᱮᱡ ᱮᱱᱟ᱾ ᱱᱚᱜᱼᱚᱭ ᱱᱤᱛᱚᱜ ᱞᱤᱧ ᱪᱟᱞᱟᱜ ᱠᱟᱱᱟ᱾ ᱟᱹᱞᱤᱧ ᱦᱚᱸ ᱵᱟᱹᱵᱩ ᱛᱟᱹᱞᱤᱧ ᱞᱤᱧ ᱪᱟᱞᱟᱜ ᱠᱟᱱᱟ ᱱᱤᱛᱚᱜ ᱫᱚ᱾ ᱪᱟᱞᱟᱜ ᱟᱹᱞᱤᱧ ᱦᱟᱱᱛᱮ ᱨᱮ᱾ ᱵᱟᱹᱵᱩᱭ ᱦᱮᱵᱮ ᱠᱟᱱᱟ᱾ ᱵᱟᱹᱵᱩᱭ ᱦᱮᱵᱮ ᱠᱟᱱᱟ᱾ ᱟᱨ ᱚᱱᱛᱮ ᱨᱮ ᱢᱟᱹᱭ ᱢᱮᱱᱟᱭᱟ᱾ ᱚᱱᱛᱮ ᱨᱮ ᱢᱟᱹᱭ ᱢᱮᱱᱟᱭᱟ᱾ ᱟᱨ ᱧᱮᱞ ᱦᱚᱪᱚ ᱵᱚᱱᱟᱹᱧ ᱦᱟᱸᱜ, ᱧᱮᱞ ᱦᱚᱪᱚ ᱵᱚᱱᱟᱹᱧ ᱦᱟᱸᱜ᱾ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱮᱱᱰ ᱫᱷᱟᱹᱨᱤᱡ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱟᱯᱳᱨᱴ ᱛᱟᱵᱚᱱ ᱯᱮ ᱡᱟᱫᱟ ᱥᱮ ᱡᱟᱫᱟ᱾ ᱟᱨ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱥᱟᱯᱲᱟᱣ ᱞᱮᱱ ᱜᱮ ᱵᱟᱹᱵᱩ ᱟᱡ ᱜᱚᱜᱚ ᱦᱟᱸᱜ᱾ ᱚᱸᱰᱮ ᱥᱟᱯᱲᱟᱣ ᱞᱮᱱ ᱜᱮ᱾ ᱚᱸᱰᱮ ᱥᱟᱯᱲᱟᱜ ᱠᱟᱱᱟᱭ, ᱟᱹᱣᱨᱤ ᱥᱟᱯᱲᱟᱣ ᱥᱟᱹᱛᱚᱜᱼᱟᱭ, ᱥᱟᱯᱲᱟᱣ ᱴᱷᱤᱠ ᱞᱮᱱ ᱜᱮ᱾ ᱱᱚᱝᱠᱟᱱ ᱜᱮᱭᱟ, ᱡᱟᱦᱟᱸ ᱞᱮᱠᱟ᱾ ᱟᱨ ᱪᱮᱫ ᱞᱮᱠᱟᱱᱟ ᱵᱟᱝ ᱞᱮᱠᱟᱱᱟ ᱦᱟᱸᱜ᱾ ᱱᱚᱜᱼᱚᱭ ᱪᱮᱫ ᱞᱮᱠᱟᱭ ᱥᱟᱯᱲᱟᱜ ᱠᱟᱱᱟᱭ᱾ ᱡᱟᱦᱟᱸ ᱞᱮᱠᱟᱱ ᱜᱮ᱾ ᱧᱮᱞ ᱠᱮᱫᱮᱭᱟ ᱯᱮ ᱪᱮᱫ ᱞᱮᱠᱟᱭ ᱥᱟᱯᱲᱟᱣ ᱠᱟᱱᱟ᱾ ᱥᱟᱯᱲᱟᱣ ᱵᱟᱹᱧ ᱵᱟᱲᱟᱭᱟ ᱪᱮᱫ ᱦᱚᱸ ᱵᱟᱝ᱾ ᱟᱨ ᱟᱹᱞᱤᱧ ᱫᱚ ᱱᱚᱜᱼᱚᱭ ᱥᱟᱯᱲᱟᱣ ᱨᱮᱰᱤ ᱴᱷᱤᱠ ᱵᱟᱹᱵᱩ ᱛᱟᱹᱞᱤᱧ᱾ ᱟᱞᱮ ᱫᱚ ᱥᱤᱢᱯᱚᱞ ᱥᱤᱢᱯᱚᱞ ᱜᱮᱭᱟᱞᱮ᱾ ᱥᱟᱯᱲᱟᱣ ᱨᱮᱰᱤ ᱴᱷᱤᱠ ᱠᱟᱱᱟᱞᱤᱧ ᱟᱹᱞᱤᱧ ᱫᱚ ᱱᱚᱜᱼᱚᱭ᱾ ᱵᱟᱹᱨᱥᱟᱹ ᱫᱤᱱ ᱨᱮᱠᱚ ᱵᱟᱯᱞᱟᱜ ᱠᱟᱱᱟ, ᱱᱚᱜᱼᱚᱭ ᱦᱩᱲᱩ ᱠᱚ ᱨᱚᱦᱚᱭ ᱠᱟᱫᱟ ᱦᱟᱱᱟ ᱱᱟ ᱠᱚᱨᱮ, ᱱᱚᱣᱟ ᱠᱚᱨᱮ ᱜᱚᱴᱟ᱾ ᱧᱮᱞ ᱠᱮᱫᱟ ᱯᱮ ᱱᱚᱜᱼᱚᱭ᱾ ᱟᱹᱞᱤᱧ ᱧᱮᱞ ᱟᱹᱜᱩ ᱞᱮᱠᱚ ᱜᱮ ᱟᱨᱦᱚᱸ ᱵᱟᱹᱵᱩ ᱛᱟᱹᱞᱤᱧ᱾ ᱧᱤᱫᱟᱹ ᱫᱚ ᱥᱩᱱᱩᱢ ᱥᱟᱥᱟᱝ ᱚᱡᱚᱜ ᱵᱟᱞᱮ᱾ ᱳ ᱵᱟᱵᱟ, ᱦᱮᱸ, ᱦᱮᱸ, ᱵᱟᱹᱵᱩ ᱦᱚᱸᱭ ᱢᱚᱡᱽ ᱢᱚᱡᱚᱜ ᱠᱟᱫᱟᱭ᱾ ᱵᱟᱹᱵᱩ ᱦᱚᱸᱭ ᱢᱚᱡᱽ ᱢᱚᱡᱚᱜ ᱛᱟᱞᱮᱭᱟ᱾ ᱦᱮᱸ, ᱦᱮᱸ, ᱵᱟᱵᱟ᱾ ᱦᱮᱸ, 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 ᱭᱟ᱾ ᱯᱷᱳᱴᱳ᱾ ᱟᱢ ᱞᱟᱹᱴᱩ ᱵᱟ ᱢᱮᱱᱟᱭ, ᱪᱟᱞᱟᱜ ᱢᱮ ᱫᱩ, ᱟᱢ ᱞᱟᱹᱴᱩ ᱵᱟ᱾ ᱫᱩᱭᱟ ᱦᱚ ᱜᱮᱭᱟ᱾ ᱱᱚᱜᱼᱚᱭ ᱵᱟᱹᱵᱩ ᱟᱡ ᱜᱚ ᱦᱚᱨᱚᱜ ᱫᱟᱭ ᱤᱭᱟᱹ, ᱯᱟᱜᱽᱨᱟ ᱠᱚ᱾ ᱱᱚᱜᱼᱚᱭ ᱵᱟᱹᱵᱩᱭ ᱞᱮᱵᱮᱫ ᱨᱟᱹᱯᱩᱫ ᱟᱠᱟᱫ ᱛᱟᱞᱮᱭᱟᱭ᱾ ᱱᱚᱜᱼᱚᱭ ᱧᱮᱞ ᱦᱚᱪᱚ ᱯᱮᱭᱟ, ᱱᱚᱜᱼᱚᱭ᱾ ᱪᱮᱫ ᱞᱮᱠᱟᱭ ᱞᱮᱵᱮᱫ ᱨᱟᱹᱯᱩᱫ ᱟᱠᱟᱫᱟ, ᱱᱚᱜᱼᱚᱭ᱾ ᱟᱹᱰᱤ ᱛᱮ ᱮᱠᱟᱞ ᱛᱮ ᱤᱭᱟᱹ, ᱞᱮᱵᱮᱫ ᱚᱱᱟ ᱟᱠᱟᱫ ᱥᱤᱫᱷᱟᱹ ᱢᱮᱥᱮ᱾ ᱨᱟᱸᱜᱟᱣ ᱛᱮ ᱞᱮᱵᱮᱫ ᱨᱟᱹᱯᱩᱫ ᱱᱚᱣᱟ ᱟᱠᱟᱫᱟᱭ᱾ ᱠᱚ ᱜᱚᱛᱮ ᱪᱟᱵᱟ ᱞᱮᱫᱟ᱾ ᱜᱚᱛᱮ ᱪᱟᱵᱟ ᱞᱮᱫᱟ, ᱱᱚᱜᱼᱚᱭ ᱥᱤᱫᱷᱟᱹᱣ ᱟᱠᱟᱫᱟ, ᱱᱚᱜᱼᱚᱭ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱹᱰᱤ ᱛᱮ ᱟᱹᱰᱤ ᱟᱞᱛᱟ᱾ ᱨᱟᱸᱜᱟᱜ ᱟᱭ ᱡᱟᱦᱟᱸ ᱛᱤᱱ ᱨᱮᱜᱮ, ᱟᱹᱰᱤ ᱟᱸᱴ ᱨᱟᱸᱜᱟᱜ᱾ ᱱᱚᱜᱼᱚᱭ ᱧᱮᱞ ᱯᱮ ᱫᱩᱞᱤᱭᱟᱹ᱾ ᱞᱩᱛᱩᱨ ᱨᱮ ᱦᱚᱨᱚᱜᱟᱭ ᱠᱟᱛᱟᱭ᱾ ᱪᱮᱫ ᱞᱮᱠᱟ ᱢᱟᱱᱮ? ᱫᱮᱞᱟ ᱞᱩᱛᱩᱨ ᱵᱚᱱ ᱥᱟᱯᱲᱟᱜ ᱢᱮᱥᱮ᱾ ᱧᱮᱞᱮ ᱯᱮ, ᱟᱸᱠ ᱵᱟᱠᱟᱜ ᱠᱟᱱᱟ, ᱪᱷᱩᱴ ᱪᱷᱩᱴᱩᱜ ᱠᱟᱱᱟ, ᱟᱹᱣᱨᱤ ᱠᱚ ᱦᱤᱡᱩᱜ ᱫᱷᱟᱹᱨᱤᱡ᱾ ᱵᱟᱹᱵᱩ ᱟᱡ ᱜᱚ ᱪᱮᱫ ᱞᱮᱠᱟᱭ ᱥᱟᱯᱲᱟᱜ ᱠᱟᱱᱟ, ᱫᱟᱜ ᱵᱟᱯᱞᱟ ᱫᱚᱱᱮ ᱪᱟᱞᱟᱜ ᱞᱟᱹᱜᱤᱫ᱾ ᱢᱟᱱᱮ ᱪᱷᱩᱴ ᱪᱷᱩᱴᱮ ᱟᱹᱭᱠᱟᱹᱣ ᱮᱫᱟ᱾ ᱧᱮᱞᱮ ᱛᱟᱵᱚᱱ ᱯᱮ᱾ ᱱᱚᱜᱼᱚᱭ ᱥᱟᱯᱲᱟᱜ ᱠᱟᱱᱟᱭ᱾ ᱧᱮᱞᱮᱭᱟᱵᱚᱱ ᱦᱟᱸᱜ ᱪᱮᱫ ᱞᱮᱠᱟᱭ ᱫᱚᱱ ᱫᱟᱲᱮᱭᱟᱜ ᱠᱟᱱᱟᱭ ᱥᱮ ᱵᱟᱭ ᱫᱚᱱ ᱫᱟᱲᱮᱭᱟᱜ ᱠᱟᱱᱟᱭ᱾ ᱛᱤᱱᱟᱹᱜ ᱠᱟᱡᱟᱠ ᱮ ᱫᱚᱱ ᱫᱟᱭ ᱦᱟᱸᱜ, ᱟᱪᱪᱷᱟ᱾ ᱱᱚᱜᱼᱚᱭ᱾ ᱠᱚᱢᱮᱱᱴ ᱨᱮ ᱞᱟᱹᱭ ᱠᱟᱛᱮ, ᱠᱚᱢᱮᱱᱴ ᱨᱮ ᱞᱟᱹᱭ ᱛᱟᱵᱚᱱ ᱯᱮ, ᱠᱚᱢᱮᱱᱴ ᱵᱚᱠᱥ ᱨᱮ ᱪᱮᱫ ᱞᱮᱠᱟᱭ᱾ ᱢᱟ ᱥᱟᱵ ᱜᱚᱲᱚᱧ ᱢᱮ᱾ ᱜᱚᱲᱚ ᱞᱟᱜᱟᱜᱼᱟ ᱟᱨᱦᱚᱸ᱾ ᱜᱚᱲᱚ ᱞᱟᱜᱟᱜᱼᱟ᱾ ᱩᱱᱤ ᱠᱟᱛᱮ ᱜᱚᱲᱚ ᱦᱩᱭᱩᱜᱼᱟ᱾ ᱚᱸᱰᱮᱧ ᱜᱚᱲᱚᱣᱟᱭ ᱠᱟᱱᱟ᱾ ᱱᱚᱜᱼᱚᱭ ᱞᱤᱧ ᱥᱟᱵ ᱠᱟᱫᱟᱞᱤᱧ ᱱᱚᱜᱼᱚᱭ᱾ ᱦᱳᱭ, ᱟᱞᱚᱢ ᱠᱟᱰᱟ ᱫᱷᱩᱲᱤᱜ ᱟᱢ᱾ ᱟᱨᱦᱚᱸ ᱫᱷᱩᱲᱤᱜ ᱢᱮ᱾ ᱦᱮᱸ, ᱫᱷᱩᱲᱤᱜ ᱠᱟᱱ ᱛᱟᱞᱮᱭᱟ᱾ ᱟᱨᱤᱧ ᱯᱟᱲᱟᱣ ᱢᱮᱭᱟ᱾ ᱟᱞᱚᱢ ᱫᱷᱩᱲᱤᱜ ᱟᱢ᱾ ᱟᱞᱚᱢ ᱫᱷᱩᱲᱤᱜ ᱟᱢ᱾ ᱱᱚᱜᱼᱚᱭ ᱥᱟᱯᱲᱟᱣ ᱥᱟᱹᱛ ᱮᱱᱟᱭ, ᱱᱚᱜᱼᱚᱭ ᱱᱚᱝᱠᱟ ᱥᱟᱯᱲᱟᱣ ᱮᱱᱟ᱾ ᱧᱮᱞ ᱯᱮ᱾ ᱱᱚᱜᱼᱚ ᱱᱚᱝᱠᱟ ᱥᱟᱯᱲᱟᱣ ᱮᱱᱟ᱾ ᱧᱮᱞ ᱠᱮᱫᱮᱭᱟ ᱯᱮ ᱪᱮᱫ ᱞᱮᱠᱟᱭ ᱥᱟᱯᱲᱟᱣ ᱮᱱᱟᱭ? ᱧᱮᱞ ᱥᱟᱯᱲᱟᱣ ᱥᱟᱯᱲᱟᱣ᱾ ᱠᱚᱢᱮᱱᱴ ᱨᱮ ᱞᱟᱹᱭ ᱛᱟᱵᱚᱱ ᱯᱮ ᱪᱮᱫ ᱞᱮᱠᱟᱭ ᱥᱟᱯᱲᱟᱣ ᱮᱱᱟ᱾ ᱦᱟᱹᱱᱤ ᱦᱟᱱᱛᱮ ᱨᱮ ᱢᱟᱹᱭ ᱞᱮ ᱜᱤᱛᱤᱡ ᱠᱟᱫᱮᱭᱟ, ᱦᱟᱹᱱᱤ ᱱᱚᱰᱮ ᱢᱟᱥᱛᱟᱱ᱾ ᱟᱞᱮ ᱪᱮᱫ ᱠᱚ ᱦᱟᱸᱜ ᱵᱟᱹᱲᱤᱡ ᱟᱨ ᱤᱫᱤ ᱯᱮᱭᱟᱧ ᱦᱟᱸᱜ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱵᱟᱯᱞᱟ ᱴᱟᱺᱰᱤ ᱤᱫᱤ ᱵᱚᱱᱟ ᱦᱟᱸᱜ᱾ ᱵᱟᱯᱞᱟ ᱜᱚᱰᱟ᱾ ᱦᱳᱭ, ᱟᱞᱚᱢ ᱤᱭᱟᱹᱭᱟ, ᱱᱚᱰᱮ ᱪᱮᱫ ᱛᱮᱠᱚ ᱛᱩᱫ ᱫᱟ? ᱟᱞᱚᱢ ᱤᱭᱟᱹᱭᱟ᱾ ᱵᱟᱭ ᱠᱟᱢ, ᱵᱟᱭ᱾ ᱱᱩᱭᱮ ᱥᱟᱯᱲᱟᱣ ᱥᱟᱹᱛ ᱮᱱᱟ ᱪᱮᱫ ᱞᱮᱠᱟ? ᱠᱚᱢᱮᱱᱴ ᱨᱮ ᱞᱟᱹᱭ ᱯᱮᱥᱮ᱾ ᱪᱮᱫ ᱞᱮᱠᱟ ᱥᱟᱯᱲᱟᱣ ᱥᱟᱹᱛ ᱮᱱᱟ, ᱠᱚᱢᱮᱱᱴ ᱨᱮ ᱞᱟᱹᱭ ᱛᱟᱵᱚᱱ ᱯᱮ ᱦᱟᱸᱜ᱾ ᱱᱚᱜᱼᱚᱭ ᱪᱮᱫ ᱞᱮᱠᱟ ᱥᱟᱯᱲᱟᱣ ᱮᱱᱟ᱾ ᱟᱨ ᱱᱩᱭ ᱦᱚᱸᱭ ᱥᱟᱯᱲᱟᱣᱮᱱ ᱛᱟᱞᱮᱭᱟ ᱦᱤᱨᱳ᱾ ᱩᱱᱤ ᱫᱚ ᱵᱟᱹᱨᱭᱟᱹᱛᱚᱜ ᱪᱟᱞᱟᱜᱼᱟᱭ᱾ ᱵᱟᱹᱨᱭᱟᱹᱛᱚᱜ ᱪᱟᱞᱟᱜ ᱛᱟᱞᱮᱭᱟ᱾ ᱵᱟᱹᱨᱭᱟᱹᱛᱚᱜ ᱪᱟᱞᱟᱜ ᱜᱮᱭᱟ᱾ ᱱᱩᱠᱩ ᱱᱚᱰᱮ ᱫᱟᱜ ᱵᱟᱯᱞᱟ ᱫᱚᱱ ᱠᱚ ᱩᱰᱩᱝᱚᱜ ᱠᱟᱱᱟ, ᱵᱟᱹᱵᱩ ᱟᱡ ᱜᱚ ᱛᱟᱠᱚ ᱱᱩᱠᱩ᱾ ᱦᱟᱹᱱᱠᱩ ᱯᱮ ᱧᱮᱞ ᱫᱟᱲᱮᱭᱟᱠᱚ ᱠᱟᱱᱟ, ᱠᱩᱞᱦᱤ ᱠᱩᱞᱦᱤ ᱛᱮᱠᱚ ᱩᱰᱩᱝᱚᱜ ᱠᱟᱱᱟ ᱫᱟᱜ ᱵᱟᱯᱞᱟ ᱫᱚᱱ, ᱱᱩᱠᱩ ᱰᱩᱢ ᱠᱚ ᱞᱟᱦᱟᱣ ᱠᱟᱱᱟ᱾ ᱩᱱᱠᱩ ᱯᱮ ᱧᱮᱞ ᱫᱟᱲᱮᱭᱟᱠᱚ ᱠᱟᱱᱟ, ᱪᱮᱫ ᱞᱮᱠᱟ ᱵᱟᱹᱵᱩ ᱟᱡ ᱜᱚ ᱫᱚᱱ ᱫᱟᱲᱮᱭᱟᱜ ᱠᱟᱱᱟᱭ ᱥᱮ ᱵᱟᱭ ᱫᱚᱱ ᱫᱟᱲᱮᱭᱟᱜ ᱠᱟᱱᱟ, ᱧᱮᱞᱮ ᱯᱮ ᱦᱟᱸᱜ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱞᱟᱭᱤᱠ ᱛᱟᱵᱚᱱ ᱯᱮ᱾ ᱩᱱᱠᱩ ᱠᱚ ᱫᱚᱱ ᱩᱰᱩᱝ ᱮᱱᱟ᱾